ᱮᱱᱟ ᱚᱠᱟᱭᱮᱱᱟ ᱱᱩᱭ ᱰᱩᱵᱞᱩ ᱫᱚ? ᱮᱱᱟ ᱮᱱᱟᱝ ᱨᱮ ᱦᱮᱡ ᱦᱚᱪᱚ ᱠᱟᱹᱫᱤᱧ ᱛᱮ ᱱᱤᱛ ᱦᱚᱸ ᱫᱮᱠᱷᱟ ᱵᱟᱹᱱᱩᱜ ᱠᱟᱫ ᱛᱟᱭᱟ᱾ ᱱᱟᱭ ᱦᱤᱡᱩᱜᱼᱟ ᱥᱮ ᱵᱟᱝᱟ ᱢᱟ, ᱟᱨ ᱵᱟᱝᱠᱷᱟᱱ ᱮᱲᱮ ᱠᱤᱫᱤᱧ ᱫᱚ ᱱᱟ᱾ ᱭᱟ, ᱦᱟᱹᱱᱤ, ᱦᱟᱹᱱᱤ, ᱚᱠᱟᱨᱮ? ᱦᱟᱹᱱᱤ ᱦᱟᱱᱛᱮ ᱨᱮᱫᱚ᱾ ᱵᱟᱵᱟ, ᱥᱮᱴᱮᱨ ᱩᱛᱟᱹᱨ ᱠᱟᱱᱟ ᱟᱡ ᱫᱚ, ᱭᱟ᱾ ᱚᱱᱟ ᱚᱲᱟᱜ ᱠᱟᱸᱛ ᱴᱷᱮᱱᱮ ᱛᱤᱸᱜᱩ ᱟᱠᱟᱱᱟ᱾ ᱧᱮᱞ ᱧᱟᱢ ᱠᱮᱫᱮᱭᱟᱢ ᱥᱮ ᱵᱟᱝ? ᱧᱮᱞ ᱧᱟᱢ ᱠᱟᱫᱮᱭᱟ᱾ ᱧᱮᱞ ᱧᱟᱢ ᱠᱟᱫᱮᱭᱟ᱾ ᱟᱫᱚ ᱚᱱᱮ ᱯᱩᱸᱰᱟᱜ ᱛᱮ ᱫᱚᱛᱚ᱾ ᱦᱳᱭ, ᱦᱳᱭ, ᱦᱳᱭ᱾ ᱡᱟᱦᱟᱸ ᱠᱟᱱ ᱜᱮ, ᱟᱸᱡᱚᱢ ᱢᱮ, ᱦᱮᱸ? ᱦᱚᱸ᱾ ᱛᱮᱦᱮᱧ ᱫᱚ ᱧᱮᱞ ᱢᱮ᱾ ᱦᱚᱸ᱾ ᱱᱚᱣᱟ ᱢᱮᱥᱟ ᱱᱚᱣᱟ ᱫᱚ ᱯᱮ ᱫᱷᱟᱣ ᱧᱮᱯᱮᱞ ᱦᱩᱭᱮᱱ ᱛᱟᱢᱟ᱾ ᱟᱪᱪᱷᱟ᱾ ᱦᱮᱸ? ᱦᱚᱸ᱾ ᱵᱟᱨ ᱫᱷᱟᱣ, ᱯᱩᱭᱞᱩ ᱫᱷᱟᱣ ᱢᱟ ᱧᱮᱞ ᱛᱮᱜᱮᱢ ᱫᱟᱹᱲ ᱞᱮᱜᱼᱟ᱾ ᱭᱟ, ᱦᱳᱭ, ᱤᱱᱟᱹ ᱦᱤᱞᱳᱜ᱾ ᱫᱚᱥᱟᱨ ᱫᱷᱟᱣ ᱮᱢ ᱥᱮᱴᱮᱨ ᱞᱮᱱᱟ, ᱦᱳᱭ᱾ ᱥᱮᱴᱮᱨ ᱯᱚᱨᱮᱢ ᱪᱤᱠᱟᱹᱭᱮᱱᱟ? ᱤᱱ ᱦᱤᱞᱳᱜ ᱦᱚᱸ ᱥᱟᱲᱟᱢ ᱭᱟ, ᱩᱱ ᱡᱚᱦᱚᱜ ᱫᱚ ᱰᱤᱥᱢᱤᱥ ᱮᱱᱟ᱾ ᱰᱤᱥᱢᱤᱥ ᱮᱱᱟᱢ, ᱫᱟᱜ ᱠᱮᱜᱼᱟ ᱥᱟᱲᱟ ᱯᱮᱴ ᱨᱮ᱾ ᱛᱮᱦᱮᱧ ᱧᱮᱞ ᱢᱮ, ᱦᱚᱸ᱾ ᱫᱟᱜ ᱦᱚᱴᱚ ᱠᱟᱛᱮ ᱮᱢ ᱦᱮᱡ ᱟᱠᱟᱱᱟ᱾ ᱦᱚᱸ, ᱯᱩᱨᱟᱹ᱾ ᱫᱟᱜ ᱦᱚᱸ ᱵᱟᱢ ᱫᱟᱜᱟ᱾ ᱵᱟᱝ᱾ ᱫᱟᱹᱲ ᱦᱚᱸ ᱵᱟᱢ ᱫᱟᱹᱲᱟ᱾ ᱦᱚᱸ᱾ ᱛᱷᱩ ᱠᱟᱣᱱᱟᱢ ᱠᱚᱲᱟᱢ ᱨᱮ᱾ ᱦᱚᱸ, ᱛᱷᱩ ᱠᱟᱣᱱᱟ᱾ ᱴᱷᱤᱠ ᱜᱮᱭᱟ᱾ ᱦᱚᱸ᱾ ᱪᱟᱞᱟᱜ ᱢᱮ᱾ ᱦᱚᱸ᱾ ᱢᱟᱲᱟᱝ ᱛᱤᱸᱜᱩ ᱠᱮᱴᱮᱡᱚᱜ ᱢᱮ, ᱥᱟᱵᱫᱷᱟᱱ᱾ ᱥᱟᱵᱫᱷᱟᱱ ᱱᱚᱝᱠᱟ ᱵᱟᱝ? ᱯᱩᱨᱟᱹ ᱡᱮᱢᱚᱱ ᱨᱮᱦᱮᱫ ᱠᱟᱜ ᱢᱮ᱾ ᱦᱚᱸ᱾ ᱟᱞᱚᱢ ᱦᱟᱱᱛᱮ ᱱᱟᱛᱮ᱾ ᱟᱪᱪᱷᱟ᱾ ᱦᱩᱭᱱᱟ? ᱦᱚᱸ, ᱦᱚᱸ᱾ ᱤᱱᱟᱹ ᱯᱚᱨᱮ ᱞᱟᱸᱫᱟ ᱧᱚᱜ ᱢᱮ᱾ ᱵᱟᱝᱟ, ᱵᱟᱝᱟ, ᱢᱩᱞᱩᱡ ᱢᱮᱥᱮ᱾ ᱵᱟᱝ, ᱭᱟ, ᱦᱟᱹᱱᱩ, ᱵᱟᱹᱧ ᱜᱟᱱᱮᱫ ᱫᱚ ᱤᱧ ᱢᱟ᱾ ᱦᱟᱹᱱᱩ ᱞᱮᱠᱟᱭ ᱧᱮᱞᱚᱜ ᱠᱟᱱᱟ᱾ ᱤᱧ ᱫᱚ ᱱᱚᱝᱠᱟ᱾ ᱵᱟᱹᱧ ᱜᱟᱱ ᱥᱮ᱾ ᱦᱳᱭ, ᱦᱳᱭ, ᱦᱳᱭ᱾ ᱡᱟᱹᱥᱛᱤ ᱰᱟᱴᱟ ᱟᱞᱚᱢ ᱫᱮᱠᱷᱟᱣᱟ, ᱟᱪᱪᱷᱟ, ᱵᱟᱠᱷᱟᱡ ᱞᱟᱹᱭᱟ, ᱴᱷᱤᱠ᱾ ᱵᱷᱟᱹᱵᱤᱭᱟ ᱜᱮᱨᱤᱧ ᱞᱟᱹᱜᱤᱫ ᱟᱭ᱾ ᱦᱳᱭ, ᱦᱳᱭ᱾ ᱟᱡ ᱮᱢ ᱫᱟᱹᱲ ᱦᱚᱪᱚᱭᱟ᱾ ᱦᱚᱸ, ᱦᱚᱸ᱾ ᱢᱩᱞᱩᱡ ᱢᱮᱥᱟ ᱞᱟᱸᱫᱟ ᱧᱚᱜ ᱠᱟᱛᱮ᱾ ᱛᱤᱱ ᱨᱮᱢ ᱦᱮᱡ ᱮᱱᱛᱮ ᱚᱱᱠᱟ ᱠᱩᱞᱤᱭᱮ ᱢᱮ᱾ ᱪᱮᱫ? ᱛᱤᱱ ᱨᱮᱢ ᱦᱮᱡ ᱮᱱᱛᱮ? ᱦᱳᱭ, ᱛᱤᱨᱮᱢ ᱠᱩᱛᱷᱟᱹᱣ ᱞᱮᱠᱟᱫᱮᱭᱟ ᱵᱟᱝ? ᱟᱨᱦᱚᱸ ᱵᱷᱟᱹᱵᱤ ᱢᱮᱭᱟ ᱵᱚᱛᱚᱨᱚᱜ ᱠᱟᱱᱟ᱾ ᱛᱤᱨᱮᱢ ᱦᱮᱡ ᱮᱱᱛᱮ? ᱞᱟᱸᱫᱟ ᱛᱩᱞᱩᱡ᱾ ᱞᱟᱸᱫᱟ ᱦᱚᱸ ᱛᱟᱦᱮᱸ ᱠᱚᱜᱼᱟ᱾ ᱟᱨ ᱱᱟᱛᱮ ᱛᱤᱨᱮᱢ ᱦᱮᱡ ᱮᱱᱛᱮ ᱞᱟᱹᱭ ᱦᱚᱸ ᱛᱟᱦᱮᱸ ᱠᱚᱜᱼᱟ᱾ ᱤᱧ ᱫᱚᱧ ᱫᱟᱲᱮᱭᱟᱜᱼᱟ ᱥᱮ ᱵᱟᱝ? ᱫᱟᱲᱮᱭᱟᱜ ᱜᱮᱭᱟᱢ, ᱫᱟᱲᱮᱭᱟᱜ ᱜᱮᱭᱟᱢ᱾ ᱭᱟ, ᱟᱹᱰᱤ ᱯᱚᱨᱤᱠᱠᱷᱟᱢ ᱮᱢᱮᱫ ᱞᱮᱠᱟᱢ ᱵᱩᱡᱷᱟᱹᱣᱮᱫ ᱛᱮᱭᱟ ᱯᱟᱞᱮ᱾ ᱤᱧ ᱫᱚ ᱟᱹᱰᱤ ᱤᱭᱟᱹ ᱜᱤᱧ ᱵᱩᱡᱷᱟᱹᱣᱮᱫᱼᱟ᱾ ᱤᱥᱠᱩᱞ ᱪᱟᱞᱟᱜ ᱡᱚᱠᱷᱟᱜ ᱦᱚᱸ ᱩᱱᱟᱹᱜ ᱠᱚᱥᱴᱚ ᱫᱚ ᱵᱟᱢ ᱵᱩᱡᱷᱟᱹᱣ ᱞᱮ, ᱦᱮᱸ? ᱭᱟ, ᱱᱤᱛ ᱠᱷᱚᱱ ᱜᱮ ᱤᱧᱮᱢ ᱛᱷᱟᱨᱛᱷᱟᱨᱟᱣ ᱦᱚᱪᱚ ᱟᱞᱚᱢ ᱛᱷᱟᱨᱛᱷᱟᱨ᱾ ᱛᱤᱨᱮᱢ ᱦᱮᱡ ᱮᱱᱛᱮ ᱚᱱᱟ ᱦᱟᱸᱜ ᱞᱟᱹᱭᱟᱭ ᱡᱟᱦᱟᱱᱟᱜ ᱜᱮ ᱱᱤᱛ ᱪᱟᱸᱰᱮ᱾ ᱡᱩᱫᱤ ᱦᱚᱸᱭ ᱮᱜᱮᱨ ᱢᱮᱭᱟ, ᱟᱢ ᱫᱚ ᱱᱤᱛᱚᱜ ᱮᱢ ᱦᱤᱡᱩᱜ ᱠᱟᱱᱟ, ᱤᱧ ᱫᱚ ᱮᱱᱟᱝ ᱠᱷᱚᱱ, ᱡᱩᱫᱤ ᱦᱚᱸᱭ ᱞᱟᱹᱭᱟ᱾ ᱦᱚᱸ᱾ ᱵᱟᱠᱚ ᱟᱹᱲᱤᱥᱚᱜᱼᱟ ᱚᱱᱠᱟ ᱫᱚ᱾ ᱚᱠᱟ ᱞᱮᱠᱟᱢ ᱞᱟᱹᱭᱟ? ᱵᱟᱠᱚ ᱟᱹᱲᱤᱥᱚᱜᱼᱟ ᱚᱱᱠᱟ ᱫᱚ᱾ ᱵᱟᱝᱟ, ᱞᱟᱸᱫᱟ ᱠᱟᱛᱮ᱾ ᱵᱟᱠᱚ ᱟᱹᱲᱤᱥᱚᱜᱼᱟ ᱚᱱᱠᱟ ᱫᱚ᱾ ᱵᱟᱠᱚ ᱟᱹᱲᱤᱥᱚᱜᱼᱟ ᱚᱱᱠᱟ ᱫᱚ᱾ ᱦᱳᱭ, ᱚᱱᱠᱟ ᱯᱩᱨᱟᱹ ᱱᱚᱝᱠᱟ ᱠᱟᱨᱴᱩᱱ ᱞᱮᱠᱟ ᱱᱚᱝᱠᱟ ᱫᱚ ᱵᱟᱝ, ᱱᱚᱝᱠᱟ ᱱᱤᱝᱠᱟᱹ ᱧᱚᱜ ᱠᱟᱛᱮ ᱜᱮ ᱵᱩᱡᱷᱟᱹᱣ᱾ ᱦᱮᱸ᱾ ᱦᱩᱭᱱᱟ? ᱦᱮᱸ, ᱦᱮᱸ᱾ ᱴᱷᱤᱠᱟᱹ ᱠᱮᱜᱼᱟᱢ? ᱦᱮᱸ, ᱴᱷᱤᱠᱟᱹ ᱠᱮᱜᱼᱟᱹᱧ᱾ ᱚᱱᱟ ᱯᱚᱨᱮ ᱩᱱᱤ ᱡᱟᱦᱟᱱᱟᱜ ᱜᱮ ᱞᱟᱹᱭ, ᱛᱮᱞᱟ ᱮᱢᱟᱭ ᱢᱮ, ᱡᱮ ᱞᱟᱸᱫᱟ ᱧᱚᱜ ᱠᱟᱛᱮ᱾ ᱞᱟᱸᱫᱟ ᱧᱚᱜ ᱠᱟᱛᱮ᱾ ᱢᱩᱪᱟᱹᱫ ᱨᱮ ᱦᱟᱸᱜ ᱢᱮᱛᱟᱭ ᱢᱮ, ᱦᱮᱸ᱾ ᱢᱤᱫ ᱫᱷᱟᱣ ᱪᱚᱜ ᱦᱚᱪᱚᱧ ᱢᱮ᱾ ᱚᱱᱟ ᱫᱚ ᱢᱩᱪᱟᱹᱫ ᱨᱮ᱾ ᱭᱟ, ᱫᱩᱞᱟᱹᱲ ᱫᱩᱯᱞᱟᱹᱲ ᱫᱚ ᱪᱚᱜ ᱪᱮᱯᱨᱮᱡ ᱫᱚ ᱚᱱᱟ ᱫᱚ ᱠᱚᱢᱚᱱ ᱠᱟᱛᱷᱟ ᱠᱟᱱᱟ ᱱᱟᱦᱟᱜ ᱡᱩᱜᱽ ᱨᱮᱫᱚ, ᱵᱩᱡᱷᱟᱹᱣ? ᱭᱟ, ᱢᱩᱪᱟᱹᱫ ᱨᱮ ᱡᱩᱫᱤ ᱪᱚᱜ ᱠᱟᱛᱮᱢ ᱦᱮᱡ ᱮᱱᱟᱹᱧ ᱯᱟᱹᱛᱭᱟᱹᱣᱟᱜ ᱢᱮᱭᱟ ᱠᱚᱲᱟ ᱠᱟᱱᱟᱢ᱾ ᱦᱩᱭᱱᱟ? ᱭᱟ, ᱤᱧ ᱫᱟᱲᱮᱭᱟᱜᱼᱟ ᱥᱮ ᱵᱟᱝ ᱤᱧ ᱫᱚ? ᱵᱟᱝᱟ, ᱫᱟᱲᱮᱭᱟᱜ ᱜᱮᱭᱟᱢ᱾ ᱟᱞᱚᱢ ᱵᱚᱛᱚᱨᱚᱜᱼᱟ, ᱫᱟᱲᱮᱭᱟᱜ ᱜᱮᱭᱟ, ᱤᱧ ᱢᱤᱱᱟᱹᱧᱟ ᱱᱚᱰᱮ᱾ ᱭᱟ, ᱱᱚᱣᱟ ᱠᱚ ᱤᱧ ᱵᱩᱛᱟᱹᱢ ᱠᱟᱜ ᱛᱤᱧ ᱞᱟᱹᱜᱤᱫ᱾ ᱦᱮᱸ, ᱦᱮᱸ᱾ ᱦᱩᱭᱱᱟ᱾ ᱴᱷᱤᱠ ᱜᱮᱭᱟ, ᱦᱮᱸ? ᱪᱟᱞᱟᱜ ᱢᱮ, ᱦᱮᱸ? ᱵᱟᱞᱵᱟᱞᱟᱣ ᱜᱚᱫ ᱢᱮ᱾ ᱭᱟ, ᱦᱳᱭ, ᱭᱟ᱾ ᱵᱟᱝᱟ, ᱪᱟᱞᱟᱜ ᱢᱮ, ᱪᱟᱞᱟᱜ ᱟᱹᱧ, ᱦᱮᱸ? ᱦᱮᱸ᱾ ᱦᱩᱭᱱᱟ? ᱭᱟ, ᱟᱹᱰᱤ ᱵᱚᱨᱚᱧ ᱵᱩᱡᱷᱟᱹᱣᱮᱫ ᱫᱚ, ᱭᱟ᱾ ᱟᱫᱚ ᱪᱮᱫ, ᱤᱧ ᱯᱟᱞᱮ ᱟᱢ ᱵᱷᱮᱡᱟᱧ ᱞᱟᱹᱜᱤᱫ? ᱭᱟ, ᱦᱮᱸ? ᱚᱱᱟᱜᱤᱧ ᱢᱮᱱᱮᱫᱼᱟ, ᱭᱟ, ᱵᱟᱠᱷᱟᱱ ᱱᱤᱭᱟᱹ ᱫᱷᱟᱣ ᱫᱚ ᱟᱢ ᱛᱮᱱᱟᱜ ᱜᱮ ᱛᱟᱯᱟᱢ ᱮᱭᱟ ᱞᱟᱝ, ᱟᱢᱤᱡ ᱫᱩᱞᱟᱹᱲ ᱜᱟᱛᱮ ᱤᱧᱮᱢ ᱵᱷᱮᱡᱟᱧ ᱞᱟᱹᱜᱤᱫ᱾ ᱭᱟ᱾ ᱪᱤᱠᱟᱹᱜ ᱠᱟᱱᱟᱢ, ᱪᱤᱠᱟᱹᱜ ᱠᱟᱱᱟᱢ? ᱤᱧ ᱡᱚᱴᱮᱫ ᱠᱮᱫ ᱢᱮᱭᱟ ᱵᱟᱝ? ᱠᱷᱟᱨᱟᱯ ᱟᱞᱚᱢ ᱵᱷᱟᱹᱵᱤᱧᱟ, ᱦᱳᱭ᱾ ᱪᱤᱠᱟᱹᱭᱮᱱᱟ ᱟᱫᱚ? ᱭᱟ, ᱵᱟᱝᱟ, ᱡᱚᱴᱮᱫ ᱩᱛᱟᱹᱨ ᱠᱮᱫ ᱢᱮᱭᱟ ᱥᱮ, ᱦᱮᱡ ᱡᱚᱴᱮᱫ ᱞᱮᱠᱷᱟᱱ ᱫᱚ ᱪᱤᱠᱟᱹᱭᱮᱱᱟ? ᱟᱨ ᱫᱩᱞᱟᱹᱲ ᱡᱚᱴᱮᱫ ᱤᱧ ᱢᱮᱥᱮ ᱱᱚᱝᱠᱟ ᱜᱮ᱾ ᱭᱟ, ᱭᱟ, ᱤᱧᱤᱡ ᱠᱟᱱ ᱫᱚ᱾ ᱛᱤᱸᱜᱩᱱ ᱢᱮᱥᱮ, ᱟᱞᱟᱝ ᱫᱚ ᱱᱚᱰᱮ ᱞᱟᱝ ᱠᱟᱛᱷᱟᱜᱼᱟ᱾ ᱭᱟ, ᱦᱟᱯᱮ ᱟᱞᱚᱢ ᱥᱟᱵ ᱢᱮᱭᱟ, ᱤᱧ ᱫᱚ ᱚᱠᱟ ᱞᱮᱠᱟ ᱛᱟᱨᱤᱧ ᱵᱩᱡᱷᱟᱹᱣ ᱠᱮᱜᱼᱟ᱾ ᱪᱮᱫᱟᱜ? ᱟᱞᱟᱝ ᱜᱮ ᱱᱚᱝᱠᱟ, ᱟᱞᱟᱝ ᱫᱚ ᱱᱚᱝᱠᱟ ᱞᱟᱝ ᱥᱟᱯᱷᱟ ᱠᱚᱜᱼᱟ, ᱟᱞᱚᱢ ᱚᱱᱠᱟᱜᱼᱟ᱾ ᱤᱧ ᱫᱚ ᱟᱢᱤᱡ ᱜᱮᱥᱮ᱾ ᱭᱟ, ᱤᱧᱤᱡ ᱠᱟᱨᱚᱱ ᱤᱧ ᱫᱚ ᱮᱴᱟᱜ ᱪᱮᱫᱟᱜ ᱚᱱᱠᱟ ᱫᱚ? ᱟᱫᱚ ᱟᱢ ᱫᱚ ᱠᱚᱲᱟ ᱠᱟᱱᱟᱢ ᱥᱮ ᱠᱩᱲᱤ ᱠᱟᱱᱟᱢ? ᱩᱱᱟᱹᱜ ᱮᱢ ᱵᱚᱛᱚᱨᱚᱜ ᱠᱟᱱ ᱫᱚ? ᱭᱟ, ᱟᱫᱚ ᱫᱩᱞᱟᱹᱲ ᱟᱠᱟᱫ ᱫᱚᱢ ᱯᱟᱨᱟ᱾ ᱭᱟ, ᱟᱸᱡᱚᱢᱟ ᱵᱟᱲᱟᱭ ᱠᱷᱟᱱ᱾ ᱭᱟ, ᱨᱚᱭᱫᱟ ᱴᱷᱮᱞᱟᱣ ᱜᱚᱫ ᱠᱤᱫᱤᱧᱟ ᱥᱮ ᱵᱟᱲᱟᱭ ᱠᱷᱟᱱ᱾ ᱴᱷᱮᱞᱟᱣ ᱠᱮᱫ ᱢᱮᱭᱟ, ᱟᱹᱰᱤ ᱵᱷᱟᱹᱜᱤ ᱠᱮᱜᱼᱟ, ᱵᱟᱲᱟᱭᱟᱢ ᱥᱮ? ᱟᱢ ᱢᱟ ᱱᱚᱝᱠᱟ ᱛᱮ ᱛᱤᱸᱜᱩᱱᱟᱞᱟᱝ, ᱡᱩᱫᱤ ᱡᱚᱴᱮᱫ ᱦᱚᱸ ᱵᱟᱢ ᱡᱚᱴᱮᱫ ᱤᱧᱟ᱾ ᱴᱷᱮᱞᱟᱣ ᱠᱮᱫ ᱢᱮ, ᱡᱮᱦᱮᱛᱩ ᱤᱧ ᱦᱚᱸᱢ ᱡᱚᱴᱮᱫ ᱠᱤᱫᱤᱧᱟ᱾ ᱭᱟ, ᱪᱮᱫ ᱮᱢ ᱞᱟᱹᱭᱟ, ᱚᱱᱟ ᱠᱷᱟᱹᱛᱤᱨ ᱜᱮ ᱩᱱᱤ ᱵᱟᱭ ᱪᱟᱱᱥ ᱚᱠᱟ ᱞᱮᱠᱟ ᱛᱟᱨᱟ ᱴᱷᱮᱞᱟᱣ ᱜᱚᱫ ᱠᱤᱫᱤᱧᱟ ᱟᱨ ᱥᱟᱵ ᱩᱛᱟᱹᱨ ᱠᱮᱫ ᱢᱮᱭᱟᱭ ᱵᱟᱲᱟ᱾ ᱭᱟ, ᱚᱱᱟ ᱠᱷᱟᱹᱛᱤᱨ ᱜᱮ ᱪᱮᱫ ᱤᱧ ᱢᱮᱱᱟ, ᱠᱷᱟᱨᱟᱯ ᱟᱞᱚᱢ ᱵᱷᱟᱹᱵᱤᱧᱟ, ᱦᱳᱭ᱾ ᱠᱷᱟᱨᱟᱯ ᱫᱚ ᱵᱟᱝᱟ, ᱟᱢ ᱢᱟ ᱱᱚᱜᱼᱚ ᱱᱚᱝᱠᱟ, ᱤᱧ ᱢᱟ ᱪᱮᱫ ᱦᱚᱸ ᱡᱚᱴᱮᱫ ᱦᱚᱸ ᱵᱟᱢ ᱡᱚᱴᱮᱫ ᱤᱧᱟ, ᱫᱟᱬᱟᱱ ᱦᱚᱸ ᱵᱟᱢ ᱤᱫᱤᱧᱟ᱾ ᱥᱮ ᱴᱷᱤᱠ ᱥᱮ ᱵᱟᱢ ᱧᱮᱯᱮᱞᱚᱜᱼᱟ ᱤᱧ ᱥᱟᱞᱟᱜ ᱢᱟ᱾ ᱦᱚᱸ, ᱟᱫᱚ? ᱪᱮᱫ ᱤᱧ ᱞᱟᱹᱭᱟ, ᱟᱢ ᱱᱚᱝᱠᱟ ᱫᱤᱱ ᱜᱮ ᱧᱮᱯᱮᱞ ᱦᱚᱸ ᱵᱟᱢ ᱦᱤᱡᱩᱜ ᱠᱟᱱᱟ, ᱥᱮ ᱪᱮᱫ ᱦᱚᱸ ᱵᱟᱝᱟ᱾ ᱤᱧ ᱫᱚ ᱵᱟᱹᱧ ᱠᱩᱥᱤᱭᱟᱢ ᱠᱟᱱᱟ, ᱵᱟᱲᱟᱭᱟᱢ, ᱨᱚᱭᱫᱟ ᱴᱷᱮᱱ ᱛᱮᱱᱟᱜ ᱤᱧ ᱡᱟᱶᱟᱭᱚᱜᱼᱟ᱾ ᱟᱞᱚᱢ ᱡᱟᱶᱟᱭᱚᱜᱼᱟ, ᱦᱟᱯᱮ ᱟᱨ ᱠᱤᱪᱷᱩ ᱜᱷᱟᱹᱲᱤᱡ, ᱟᱨ ᱢᱟᱱᱮ ᱠᱤᱪᱷᱩ ᱫᱤᱱ, ᱠᱤᱪᱷᱩ ᱜᱷᱟᱹᱲᱤᱡ ᱫᱚ ᱵᱟᱝ, ᱠᱤᱪᱷᱩ ᱫᱤᱱ ᱛᱟᱺᱜᱤ ᱦᱟᱛᱟᱲ ᱢᱮ ᱵᱟᱲᱟ᱾ ᱠᱤᱪᱷᱩ ᱫᱤᱱ ᱫᱚ ᱪᱮᱫ, ᱟᱢ ᱢᱟ ᱫᱤᱱ ᱜᱮ ᱟᱞᱟᱝ ᱫᱚ ᱦᱟᱸᱜ ᱞᱟᱝ ᱜᱟᱱ ᱜᱮᱭᱟ᱾ ᱟᱨ ᱠᱤᱪᱷᱩ ᱫᱤᱱ ᱠᱷᱟᱹᱞᱤ ᱛᱟᱺᱜᱤ ᱢᱮ, ᱵᱩᱡᱷᱟᱹᱣ᱾ ᱟᱨ ᱢᱤᱫ ᱫᱤᱱ ᱤᱧ ᱱᱮᱰᱟ ᱟᱢᱟ, ᱦᱳᱭ᱾ ᱤᱧ ᱫᱚ ᱵᱟᱹᱧ ᱛᱟᱺᱜᱤ ᱫᱟᱲᱮᱭᱟᱜ ᱠᱟᱱᱟ ᱩᱱᱟᱹᱜ ᱫᱤᱱ ᱫᱚ᱾ ᱪᱮᱫ ᱠᱚᱢ ᱟᱥᱟ ᱠᱟᱜᱼᱟ, ᱪᱮᱫ ᱠᱚᱢ ᱵᱟᱥᱟ ᱠᱟᱜᱼᱟ, ᱡᱚᱛᱚᱱᱟᱜ ᱯᱩᱨᱟᱹᱜ ᱛᱟᱢᱟ ᱤᱱᱟᱹ ᱦᱤᱞᱳᱜ ᱫᱚ, ᱵᱩᱡᱷᱟᱹᱣ᱾ ᱟᱢ ᱢᱟ ᱛᱮᱦᱮᱧ ᱵᱟᱢ ᱯᱩᱨᱟᱹᱣ ᱫᱟᱲᱮᱭᱟᱜ ᱠᱟᱱ ᱛᱤᱧᱟ ᱟᱨ ᱟᱨ ᱫᱤᱱ ᱫᱚ ᱪᱮᱫ ᱮᱢ ᱵᱟᱝ, ᱦᱩᱯᱴᱟᱹ ᱦᱮᱡ ᱨᱮᱜᱮ ᱡᱚᱴᱮᱫ ᱩᱛᱟᱹᱨ ᱠᱮᱫ ᱢᱮᱭᱟ ᱥᱮ, ᱚᱸᱰᱮ ᱜᱮ ᱠᱟᱹᱴᱤᱡ ᱨᱤᱥᱚᱢ ᱠᱟᱹᱴᱤᱡ ᱫᱟᱵᱟᱣᱮᱱ ᱛᱤᱧᱟ ᱚᱱᱟ ᱜᱮ᱾ ᱵᱟᱠᱷᱟᱱ ᱫᱚ ᱜᱟᱱ ᱛᱮᱜᱮ, ᱟᱞᱚᱢ ᱡᱟᱶᱟᱭ ᱵᱟᱹᱜᱤ ᱦᱚᱴᱚᱣᱟᱹᱧᱟ, ᱦᱳᱭ᱾ ᱦᱳᱭ᱾ ᱦᱮᱸ? ᱦᱳᱭ, ᱟᱨ ᱨᱚᱭᱫᱟ ᱫᱚ ᱟᱹᱰᱤ ᱠᱷᱟᱨᱟᱯᱟ, ᱩᱱᱤ ᱴᱷᱮᱱ ᱫᱚ ᱟᱞᱚᱢ ᱪᱟᱞᱟᱜᱼᱟ, ᱵᱟᱲᱟᱭ ᱠᱟᱜ᱾ ᱵᱩᱡᱷᱟᱹᱣ, ᱤᱧ ᱜᱮ ᱦᱟᱸᱜ ᱟᱨ ᱢᱤᱫ ᱫᱤᱱᱤᱧ ᱱᱮᱰᱟ ᱟᱢᱟ, ᱦᱳᱭ, ᱦᱮᱸ? ᱟᱫᱚ ᱩᱱᱟᱹᱜ ᱡᱷᱟᱹᱞ ᱫᱚ ᱪᱮᱫᱟᱜ? ᱱᱚᱰᱮ ᱛᱤᱸᱜᱩᱱ ᱢᱮ᱾ ᱭᱟ, ᱦᱳᱭ, ᱭᱟ, ᱦᱳᱭ, ᱭᱟ, ᱛᱤᱸᱜᱩᱱ ᱠᱟᱹᱱᱟᱹᱧ ᱠᱷᱟᱹᱞᱤ᱾ ᱦᱳᱭ᱾ ᱟᱹᱰᱤ ᱫᱤᱱ ᱢᱮᱱᱟᱜ ᱠᱚᱣᱟ᱾ ᱭᱟ, ᱟᱸᱡᱚᱢ ᱢᱮ᱾ ᱤᱥ, ᱥᱟᱲᱟ ᱵᱟᱭ ᱟᱸᱡᱚᱢ ᱞᱮᱜᱼᱟ᱾ ᱛᱮᱦᱮᱧ ᱦᱚᱸ ᱥᱟᱲᱟ ᱤᱱᱠᱟᱹ ᱜᱮ ᱦᱩᱭ ᱟᱠᱟᱱᱟ᱾ ᱢᱟᱲᱟᱝ ᱫᱷᱟᱣ ᱡᱟᱦᱟᱸ ᱞᱮᱠᱟ ᱦᱩᱭ ᱞᱮᱱᱟ, ᱛᱮᱦᱮᱧ ᱦᱚᱸ ᱤᱱᱠᱟᱹ ᱜᱮ᱾ ᱱᱩᱭ ᱥᱟᱲᱟ ᱫᱚ ᱵᱟᱭ ᱵᱚᱫᱚᱞᱚᱜᱼᱟ᱾ ᱭᱟ, ᱠᱩᱲᱤ ᱢᱟᱭ ᱯᱚᱴᱟᱣ ᱫᱟᱲᱮᱭᱟᱠᱚ ᱠᱟᱱᱟ ᱮᱠ ᱥᱮ ᱮᱠ, ᱠᱷᱩᱵ ᱪᱚᱨᱚᱠ ᱪᱚᱨᱚᱠ ᱠᱚ᱾ ᱢᱮᱱᱠᱷᱟᱱ ᱡᱟᱦᱟᱱᱟᱜ ᱪᱤᱠᱟᱹ ᱵᱤᱫᱟᱹᱞ ᱛᱮᱫᱚ ᱱᱩᱭ ᱥᱟᱲᱟ ᱫᱚᱭ ᱫᱟᱹᱲᱮᱜᱼᱟ᱾ ᱦᱤᱥ, ᱛᱤᱱᱟᱹᱜ ᱴᱨᱮᱱᱤᱝ ᱤᱧ ᱮᱢᱟ ᱫᱮᱭᱟ, ᱢᱩᱪᱟᱹᱫ ᱨᱮ ᱜᱟᱱ ᱜᱮᱭᱟ ᱵᱟᱭ ᱜᱟᱱᱚᱜ ᱠᱟᱱ ᱫᱚ᱾ ᱦᱤᱥ, ᱤᱧᱟᱹᱜ ᱧᱩᱛᱩᱢ ᱜᱮ ᱠᱷᱟᱨᱟᱯ ᱪᱟᱵᱟ ᱠᱮᱜᱼᱟᱭ᱾ ᱦᱚᱲ ᱠᱚ ᱢᱤᱛᱟᱹᱧᱟ, "ᱥᱟᱲᱟ, ᱟᱢᱨᱮᱱ ᱥᱤᱥᱭᱚ ᱡᱟᱦᱟᱸᱭ ᱴᱨᱮᱱᱤᱝ ᱮᱢ ᱮᱢᱟ ᱠᱚ ᱠᱟᱱᱟ, ᱭᱟ, ᱪᱮᱫ ᱠᱟᱹᱢᱤ ᱨᱮᱦᱚᱸ ᱵᱟᱠᱚ ᱞᱟᱜᱟᱜ ᱠᱟᱱᱟ᱾" ᱦᱟᱯᱮᱧ ᱯᱟᱸᱡᱟ ᱞᱮᱜᱮ᱾ ᱮ ᱜᱚ! ᱦᱮᱸ? ᱮ ᱜᱚ! ᱦᱮᱸ? ᱮ ᱜᱚ, ᱟᱞᱚᱢ ᱪᱟᱞᱟᱜᱼᱟ ᱥᱮ? ᱱᱤᱦᱟᱹᱛᱤ ᱪᱟᱞᱟᱣ ᱦᱩᱭᱟᱹᱧᱟᱹ ᱛᱮᱦᱮᱧᱚᱜ᱾ ᱛᱮᱦᱮᱧᱤᱧ ᱪᱟᱞᱟᱣ ᱞᱮᱱᱠᱷᱟᱱ ᱛᱮᱦᱮᱧᱤᱧ ᱵᱟᱥᱟᱜᱼᱟ᱾ ᱦᱩᱭᱱᱟ? ᱜᱟᱯᱟ ᱦᱚᱸ ᱦᱟᱸᱜ ᱠᱚ ᱵᱟᱥᱟ ᱦᱚᱪᱚᱧᱟ᱾ ᱢᱮᱭᱟᱝ ᱩᱛᱟᱹᱨᱤᱧ ᱥᱮᱴᱮᱨᱚᱜᱼᱟ ᱚᱲᱟᱜ ᱫᱚ᱾ ᱮᱱᱟ ᱢᱟ, ᱵᱟᱨᱥᱤᱧ ᱫᱚ ᱮᱠᱞᱟ ᱜᱤᱧ ᱛᱟᱦᱮᱱᱟ ᱵᱟ? ᱵᱟᱨᱥᱤᱧ ᱮᱠᱞᱟ ᱫᱚ ᱪᱮᱫ, ᱱᱤᱭᱟᱹ ᱦᱟᱱᱟ ᱯᱟᱥᱴᱟ ᱨᱮᱦᱚᱸ ᱦᱮᱱᱟᱜ ᱠᱚᱣᱟ ᱢᱟᱨᱟᱝ ᱟᱭᱳ ᱛᱟᱠᱚ, ᱱᱟᱛᱮ ᱨᱮᱦᱚᱸ ᱦᱩᱰᱤᱧ ᱵᱟ ᱛᱟᱠᱚ ᱢᱮᱱᱟᱜ ᱠᱚᱣᱟ᱾ ᱮᱱᱛᱮ ᱨᱮᱦᱚᱸ ᱚᱲᱟᱜ ᱨᱮᱢᱟ ᱤᱧ ᱮᱠᱞᱟ ᱥᱮ᱾ ᱮᱠᱞᱟ ᱟᱢ ᱮᱠᱞᱟ, ᱟᱫᱚ ᱚᱠᱚᱭ, ᱪᱤᱞᱤ, ᱟᱫᱚ ᱚᱠᱚᱭ ᱦᱚᱨᱦᱚᱧ ᱢᱮᱛᱟᱭᱟ? ᱜᱚᱲᱚ ᱵᱷᱮᱡᱟ ᱠᱚᱢ, ᱡᱟᱦᱟᱸᱭ ᱜᱮ ᱜᱚᱲᱚ᱾ ᱚᱠᱚᱭᱤᱧ ᱵᱷᱮᱡᱟᱭᱟ, ᱚᱠᱚᱭᱤᱧ ᱵᱷᱮᱡᱟᱭᱟ ᱢᱟᱥᱮ? ᱡᱟᱦᱟᱸᱭ ᱜᱮ ᱟᱢ ᱵᱷᱮᱡᱟ ᱠᱚᱢ ᱛᱚ᱾ ᱠᱚ ᱨᱮᱵᱮᱱᱟ ᱪᱮᱫ ᱪᱚ? ᱨᱮᱵᱮᱱᱟ ᱠᱚ, ᱤᱧ ᱫᱚ ᱮᱠᱞᱟ ᱫᱚ ᱵᱟᱹᱧ ᱛᱟᱦᱮᱱᱟ ᱢᱟᱴᱷᱩ, ᱵᱟᱠᱷᱟᱱ ᱟᱨ ᱵᱟᱹᱧ ᱪᱟᱞᱟᱣ ᱦᱚᱪᱚ ᱟᱢᱟ᱾ ᱚᱱᱠᱟ ᱫᱚ ᱵᱟᱭ ᱜᱟᱱᱚᱜ ᱠᱟᱱᱟ, ᱪᱟᱞᱟᱜ ᱜᱤᱭᱟᱹᱧ ᱱᱤᱦᱟᱹᱛ ᱟᱨᱡᱮᱱᱴ ᱨᱮ᱾ ᱵᱟᱝ, ᱟᱢ ᱜᱚᱲᱚ ᱛᱚᱵᱮ ᱡᱟᱦᱟᱸᱭ ᱜᱮ ᱟᱹᱜᱩ ᱠᱚᱢᱮ ᱛᱚ᱾ ᱚᱠᱚᱭ ᱜᱚᱲᱚ, ᱚᱠᱚᱭ ᱠᱚ ᱨᱮᱵᱮᱱᱟ ᱢᱟᱥᱮ? ᱮ, ᱴᱷᱩᱵᱞᱩ, ᱴᱷᱩᱵᱞᱩ ᱭᱟ, ᱮ, ᱴᱷᱩᱵᱞᱩ᱾ ᱦᱮᱸ, ᱦᱤᱡᱩᱜ ᱢᱮᱥᱮ᱾ ᱨᱚᱭ ᱫᱟᱫᱟ, ᱭᱟ, ᱤᱧᱮᱢ ᱦᱚᱦᱚᱧ ᱠᱟᱱᱟ ᱥᱮ? ᱭᱟ, ᱦᱳᱭ, ᱟᱢ ᱜᱮ᱾ ᱫᱮᱞᱟ, ᱱᱟᱥᱮᱱᱟᱜ ᱟᱸᱡᱚᱢ ᱢᱮ ᱫᱚ᱾ ᱟᱢ ᱦᱤᱞᱤ ᱟᱹᱰᱤ ᱡᱳᱨᱮ ᱦᱚᱦᱚᱣᱟᱢ ᱠᱟᱱᱟ᱾ ᱦᱳᱭ, ᱦᱳᱭ, ᱛᱚᱵᱮᱧ ᱪᱟᱞᱟᱜ ᱠᱟᱱᱟ᱾ ᱦᱮᱸ, ᱨᱚᱭ ᱫᱟᱫᱟ᱾ ᱵᱩᱡᱷᱟᱹᱣ, ᱴᱷᱩᱵᱞᱩ᱾ ᱭᱟ, ᱪᱮᱫ ᱠᱚ ᱠᱟᱹᱢᱤ ᱛᱮᱦᱮᱧ, ᱪᱮᱫ ᱠᱚᱢ ᱠᱟᱹᱢᱤ? ᱭᱟ, ᱤᱧ ᱫᱚ ᱯᱷᱤᱨᱤ ᱜᱮᱭᱟ᱾ ᱯᱷᱤᱨᱤ ᱜᱮᱭᱟ? ᱯᱷᱤᱨᱤ ᱜᱮᱭᱟ᱾ ᱤᱧ ᱫᱚ ᱪᱮᱫ ᱦᱚᱸ ᱵᱟᱹᱧ ᱪᱤᱠᱟᱹᱭᱟ᱾ ᱭᱟ, ᱢᱤᱫᱴᱟᱝ ᱠᱟᱹᱢᱤ ᱢᱮ, ᱦᱮᱸ? ᱤᱧ ᱠᱟᱹᱴᱤᱡ ᱯᱮᱲᱟ ᱦᱤᱨᱤᱧ ᱪᱟᱞᱟᱜ ᱠᱟᱱᱟ, ᱟᱹᱰᱤ ᱟᱨᱡᱮᱱᱴ, ᱵᱩᱡᱷᱟᱹᱣ? ᱦᱮᱸ᱾ ᱟᱢ ᱦᱤᱞᱤ ᱮᱠᱞᱟ ᱜᱮ ᱦᱟᱸᱜ ᱚᱲᱟᱜ ᱨᱮ ᱛᱟᱦᱮᱱᱟ᱾ ᱟᱫᱚ ᱤᱧ ᱭᱟ, ᱠᱟᱹᱴᱤᱡ ᱜᱚᱲᱚ ᱧᱚᱜ ᱟᱭ ᱢᱮᱥᱮ᱾ ᱚ, ᱭᱟ, ᱚᱱᱟ ᱠᱟᱹᱢᱤ ᱠᱟᱛᱷᱟ᱾ ᱦᱳᱭ, ᱦᱳᱭ᱾ ᱜᱚᱲᱚ ᱢᱟᱱᱮ ᱚᱠᱟ ᱞᱮᱠᱟ? ᱦᱤᱡᱩᱜ ᱢᱮ, ᱮᱠᱞᱟ ᱮᱢᱟᱱᱚᱜ ᱟᱭ, ᱵᱩᱡᱷᱟᱹᱣ? ᱛᱟᱞᱟᱨᱮ, ᱛᱟᱞᱟᱨᱮ ᱧᱮᱞ ᱤᱫᱤᱭ ᱢᱮ᱾ ᱚ ᱦᱚᱸ᱾ ᱦᱩᱭ ᱱᱟ ᱥᱮ? ᱤᱭᱟᱹ, ᱟᱹᱰᱤ ᱠᱚᱲᱟ ᱠᱟᱹᱢᱤᱭᱟᱢ ᱤᱭᱟᱹ ᱠᱤᱫᱤᱧ ᱫᱚ᱾ ᱦᱳᱭᱮᱢ ᱧᱮᱞ ᱤᱫᱤᱭᱮᱭᱟ, ᱦᱮᱱᱟᱭᱟ ᱥᱮ ᱵᱟᱹᱱᱩᱜ ᱮᱭᱟ, ᱵᱩᱡᱷᱟᱹᱣ᱾ ᱯᱟᱞᱮ ᱤᱭᱟᱹ ᱠᱚᱠᱚ ᱵᱚᱞᱚᱱ ᱠᱟᱱᱟ, ᱦᱟᱹᱛᱤ ᱠᱚ᱾ ᱪᱩᱴᱤᱭᱟᱹ ᱠᱚ ᱟᱨᱦᱚᱸ ᱵᱚᱨᱚᱝ ᱠᱚ ᱪᱩᱴᱤᱭᱟᱹ ᱠᱚ᱾ ᱭᱟ, ᱦᱳᱭ, ᱟᱹᱠᱤᱨ ᱤᱫᱤᱧᱟ᱾ ᱪᱩᱴᱤᱭᱟᱹ ᱵᱟᱝᱟ᱾ ᱟᱨ ᱛᱟᱹᱦᱩ ᱵᱚᱨᱚ ᱦᱚᱪᱚᱭ ᱧᱟᱢ ᱠᱟᱫ ᱢᱟᱱᱮ, ᱛᱟᱹᱨᱩᱵ ᱠᱚ ᱯᱟᱞᱮ ᱠᱚ ᱦᱤᱡᱩᱜᱼᱟ᱾ ᱚ, ᱟᱨ ᱦᱟᱹᱛᱤ ᱠᱚᱦᱚᱸ ᱠᱚ ᱦᱤᱡᱩᱜ ᱠᱟᱱ ᱜᱮᱭᱟ᱾ ᱟᱫᱚ ᱟᱢ ᱫᱚ ᱯᱮᱲᱟ ᱦᱤᱨᱤᱢ ᱪᱟᱞᱟᱜ ᱢᱟᱱᱮ, ᱟᱵᱚ ᱵᱤᱨ ᱨᱮ ᱦᱟᱹᱛᱤ ᱴᱷᱮᱡ ᱠᱷᱚᱡ ᱮᱛᱚᱦᱚᱵ ᱠᱟᱛᱮ, ᱦᱟᱹᱛᱤ, ᱛᱟᱹᱨᱩᱵ, ᱵᱟᱱᱟ, ᱱᱩᱠᱩ ᱥᱮᱲᱟ ᱯᱮᱭᱟ ᱡᱚᱱᱛᱩ ᱫᱚ ᱟᱹᱰᱤ ᱠᱚ ᱥᱟᱥᱛᱟ ᱟᱠᱟᱱᱟ᱾ ᱚ ᱦᱚᱸ᱾ ᱱᱚᱱᱫᱚᱱ ᱠᱟᱱᱚᱱ ᱥᱮ ᱦᱟᱱᱟ ᱪᱤᱲᱤᱭᱟᱹᱠᱷᱟᱱᱟ ᱥᱮᱫ ᱠᱷᱚᱡ ᱠᱚ ᱦᱮᱡ ᱟᱠᱟᱱᱟ᱾ ᱚ ᱦᱚᱸ᱾ ᱩᱱᱠᱩ ᱠᱚ ᱦᱮᱡ ᱮᱢᱟᱱᱚᱜᱼᱟ᱾ ᱮ ᱜᱚ, ᱵᱚᱥ ᱠᱚᱢ ᱯᱷᱮᱰᱚᱜᱼᱟ, ᱟᱫᱚ ᱪᱟᱞᱟᱜ ᱢᱮ᱾ ᱪᱟᱞᱟᱜ ᱟᱹᱧ᱾ ᱟᱨ ᱱᱤᱛ ᱜᱮᱢ ᱞᱟᱹᱭᱮᱫ ᱛᱟᱦᱮᱸᱫ ᱫᱚ, ᱦᱟᱯᱮ ᱠᱟᱹᱴᱤᱡ ᱛᱟᱦᱮᱱ ᱢᱮ, ᱱᱤᱛ ᱜᱮᱢ ᱵᱷᱮᱡᱟᱧ ᱠᱟᱱᱟ᱾ ᱟᱫᱚ ᱜᱚᱲᱚ ᱵᱟᱹᱱᱩᱜ ᱦᱳᱭ, ᱴᱷᱤᱠ ᱜᱮᱭᱟ, ᱚᱱᱮ ᱚᱱᱠᱟ ᱠᱟᱛᱷᱟ, ᱦᱮᱸ? ᱦᱳᱭ, ᱦᱳᱭ᱾ ᱤᱧ ᱚᱠᱛᱚ ᱠᱚ ᱦᱩᱭᱩᱜ ᱠᱟᱱᱟ, ᱤᱧ ᱫᱩᱧ ᱢᱟᱲᱟᱝ ᱠᱟᱱᱟ᱾ ᱭᱟ, ᱥᱮᱱ ᱩᱛᱟᱹᱨᱚᱜ᱾ ᱦᱳᱭ᱾ ᱮ ᱵᱟᱵᱟ᱾ ᱥᱮᱱᱚᱜ ᱠᱟᱹᱱᱟᱹᱧ, ᱴᱷᱤᱠ ᱜᱮᱭᱟ, ᱦᱮᱸ? ᱭᱟ, ᱦᱚᱸ, ᱦᱚᱸ᱾ ᱦᱮᱸ᱾ ᱤᱭᱟᱹ, ᱴᱷᱩᱵᱞᱩ ᱫᱟ᱾ ᱦᱮᱸ᱾ ᱦᱚᱸ, ᱢᱟ᱾ ᱮ ᱴᱷᱩᱵᱞᱩ᱾ ᱭᱟ, ᱮ ᱵᱟᱹᱦᱩ, ᱭᱟ, ᱦᱟᱯᱮᱭᱟ᱾ ᱭᱟ, ᱜᱚᱲᱚ ᱟᱹᱧ ᱫᱚᱢ᱾ ᱤᱧ ᱜᱚᱲᱚ ᱟᱢᱟ ᱱᱟᱜ, ᱠᱷᱟᱹᱞᱤ ᱟᱢ ᱫᱚ ᱤᱧ ᱵᱚᱛᱚᱨ ᱦᱚᱪᱚᱧ ᱠᱟᱱᱟ ᱢᱟᱲᱟᱝ ᱠᱮᱜᱼᱟ᱾ ᱠᱷᱟᱹᱞᱤ ᱱᱤᱛ ᱠᱷᱚᱱ ᱜᱮᱢ ᱵᱚᱛᱚᱨᱚᱜ ᱠᱟᱱᱟ᱾ ᱦᱮᱸ, ᱞᱟᱹᱭ ᱟᱢ, ᱤᱭᱟᱹ, ᱟᱞᱚᱢ ᱡᱩᱴᱩᱡ ᱤᱧᱟ, ᱤᱭᱟᱹ, ᱟᱞᱚᱢ ᱡᱩᱴᱩᱡ ᱤᱧᱟ᱾ ᱟᱸᱡᱚᱢ ᱢᱮᱥᱮ, ᱱᱤᱛ ᱠᱷᱚᱱ ᱜᱮᱢ ᱜᱚᱲᱚ ᱟᱹᱧᱟ ᱥᱮ ᱫᱷᱤᱱᱟᱹᱝ ᱟᱹᱭᱩᱵ ᱮᱢ ᱦᱤᱡᱩᱜᱼᱟ? ᱭᱟ, ᱭᱟ, ᱫᱷᱤᱱᱟᱹᱝ ᱭᱟ, ᱫᱷᱤᱱᱟᱹᱝ ᱭᱟ᱾ ᱫᱷᱤᱱᱟᱹᱝ? ᱤᱭᱟᱹ, ᱤᱭᱟᱹ, ᱟᱲᱟᱜ ᱤᱧ ᱢᱮ᱾ ᱜᱚᱲᱚ ᱟᱹᱧ ᱢᱮᱥᱮ, ᱟᱹᱰᱤ ᱡᱳᱨᱤᱧ ᱮᱠᱞᱟᱜ ᱠᱟᱱᱟ᱾ ᱮ ᱵᱟᱹᱦᱩ, ᱤᱭᱟᱹ, ᱨᱚᱭᱫᱟ ᱤᱧ ᱫᱟᱫᱟ ᱜᱮ ᱵᱟᱲᱟᱭᱟᱢ, ᱤᱧᱤᱡ ᱜᱩᱨᱩ ᱢᱟ᱾ ᱟᱪᱪᱷᱟ᱾ ᱟᱨ ᱡᱩᱫᱤ ᱟᱢ ᱥᱟᱞᱟᱜ ᱱᱚᱝᱠᱟ ᱤᱧ ᱧᱮᱞ ᱢᱮᱭᱟ ᱵᱩᱡᱷᱟᱹᱣ, ᱤᱭᱟᱹ, ᱪᱮᱫ ᱚᱵᱷᱤᱥᱟᱯ ᱠᱚ ᱮᱢᱟᱹᱧᱟ ᱦᱟᱸᱜ ᱵᱟᱲᱟ᱾ ᱭᱟ, ᱵᱟᱭ ᱮᱢᱟᱢᱟ᱾ ᱭᱟ, ᱮ ᱴᱷᱩᱵᱞᱩ, ᱪᱮᱫ ᱢᱟᱥᱮᱧ ᱞᱟᱹᱭᱟ? ᱦᱮᱸ᱾ ᱥᱚᱸᱰᱷᱚ ᱞᱮᱠᱟᱱ ᱠᱚᱲᱟᱢ ᱧᱮᱞᱚᱜ ᱠᱟᱱᱟ, ᱪᱮᱫ ᱭᱟᱢ ᱵᱚᱛᱚᱨᱚᱜ ᱠᱟᱱᱟ? ᱭᱟ, ᱟᱹᱰᱤ ᱪᱮᱦᱨᱟᱢ ᱧᱮᱞᱚᱜ ᱠᱟᱱ ᱫᱚ, ᱯᱩᱨᱟᱹ ᱵᱚᱰᱤ ᱠᱚ ᱯᱩᱨᱟᱹ ᱭᱟ, ᱟᱹᱰᱤ ᱪᱮᱦᱨᱟ᱾ ᱟᱸᱡᱚᱢ ᱢᱮ᱾ ᱵᱟᱹᱦᱩ, ᱭᱟ, ᱟᱲᱟᱜ ᱤᱧ ᱢᱮ᱾ ᱟᱸᱡᱚᱢ ᱢᱮ᱾ ᱤᱭᱟᱹ, ᱠᱟᱛᱷᱟᱧ ᱞᱟᱹᱭᱟᱢ ᱠᱟᱱᱟ᱾ ᱦᱮᱸ, ᱪᱮᱫ? ᱤᱭᱟᱹ, ᱪᱮᱫ ᱢᱟᱥᱮ ᱦᱳᱭ? ᱦᱮᱸ᱾ ᱤᱭᱟᱹ, ᱤᱧ ᱟᱭᱳ ᱜᱮ ᱱᱟᱦᱟᱜ ᱦᱤᱡᱩᱜᱼᱟ ᱦᱳᱭ᱾ ᱵᱟᱝ, ᱤᱭᱟᱹ, ᱟᱢ ᱤᱭᱟᱹ, ᱤᱧ ᱫᱚ ᱵᱟᱝ᱾ ᱪᱮᱞᱮ ᱭᱟ? ᱚᱠᱟ ᱞᱮᱠᱟᱢ ᱵᱩᱡᱷᱟᱹᱣᱮᱫ? ᱪᱮᱫ ᱞᱮᱠᱟᱧ ᱵᱩᱡᱷᱟᱹᱣᱟ? ᱦᱮᱸ? ᱚᱱᱟ ᱨᱟᱱ ᱫᱚ ᱵᱟᱝ ᱵᱮᱥ ᱛᱟᱢᱟ᱾ ᱚᱠᱟ ᱠᱷᱚᱱ ᱪᱚᱢ ᱟᱹᱜᱩ ᱠᱟᱫᱟᱢ ᱫᱚ ᱨᱟᱱ ᱠᱚ? ᱵᱟᱝ ᱵᱮᱥᱟ? ᱵᱟᱝ ᱵᱮᱥᱟ᱾ ᱪᱤᱠᱟᱹᱱ ᱜᱮᱛᱮ? ᱪᱤᱠᱟᱹᱱ ᱜᱮᱭᱟ, ᱤᱧ ᱵᱮᱥ ᱜᱮ ᱵᱟᱹᱧ ᱵᱩᱡᱷᱟᱹᱣ, ᱵᱮᱥ ᱜᱮ ᱵᱟᱹᱧ ᱵᱮᱥᱚᱜ ᱠᱟᱱᱟ ᱚᱱᱟ ᱨᱟᱱ ᱛᱮᱢᱟ, ᱚᱱᱟ ᱨᱟᱱ ᱛᱮᱢᱟ᱾ ᱤᱭᱟᱹ, ᱵᱚᱦᱚᱜ ᱦᱟᱹᱥᱩ ᱦᱚᱸ ᱵᱟᱭ ᱪᱟᱵᱟᱜ? ᱵᱚᱦᱚᱜ ᱦᱟᱹᱥᱩ ᱵᱟᱝ ᱪᱟᱵᱟᱜ ᱠᱟᱱᱟ, ᱨᱩᱣᱟᱹ ᱦᱚᱸ ᱵᱟᱝ ᱪᱟᱵᱟᱜ ᱠᱟᱱᱟ, ᱠᱷᱩᱜ ᱦᱚᱸ ᱵᱟᱝ ᱪᱟᱵᱟᱜ ᱠᱟᱱᱟ᱾ ᱟᱨᱦᱚᱸ ᱢᱮᱫ ᱦᱟᱹᱥᱩ ᱫᱚ? ᱢᱮᱫ ᱦᱟᱹᱥᱩ ᱦᱚᱸ ᱤᱱᱠᱟᱹᱱ ᱜᱮᱭᱟ᱾ ᱦᱚᱸ᱾ ᱱᱚᱜᱼᱚᱭ ᱧᱮᱞ ᱢᱮᱥᱮ, ᱵᱮᱥ ᱞᱮᱠᱟ ᱨᱟᱲᱟ ᱦᱚᱸ ᱵᱟᱝ ᱨᱟᱲᱟᱜ ᱠᱟᱱᱟ, ᱤᱱ ᱢᱟᱨᱟᱝ ᱮ ᱨᱟᱲᱟᱜ ᱠᱟᱱᱟ ᱦᱚᱯᱚᱱ ᱦᱚᱯᱚᱱ᱾ ᱦᱚᱸ, ᱦᱚᱸ᱾ ᱟᱨ ᱫᱟᱠᱟᱢ ᱡᱚᱢᱟ? ᱫᱟᱠᱟ ᱫᱚ ᱚᱠᱟᱨᱮᱢ ᱡᱚᱢ? ᱵᱮᱥᱮᱢ ᱛᱟᱦᱮᱱ ᱨᱮᱛᱚ ᱫᱟᱠᱟ ᱩᱛᱩᱢ ᱪᱚᱸᱫᱟᱭᱟ᱾ ᱟᱢ ᱜᱮ ᱵᱟᱝᱠᱷᱟᱱ ᱵᱚ ᱵᱟᱯᱞᱟ ᱢᱮᱭᱟ᱾ ᱱᱚᱝᱠᱟ ᱫᱟᱠᱟ ᱪᱚᱸᱫᱟ ᱠᱚᱞᱟᱝ ᱚᱥᱩᱵᱤᱫᱷᱟᱜ ᱠᱟᱱᱟ᱾ ᱟᱢ ᱦᱚᱸ ᱨᱮᱸᱜᱮᱡ ᱛᱮ ᱛᱤᱱᱟᱹᱜ ᱜᱷᱟᱹᱲᱤᱡ ᱮᱢ ᱛᱟᱦᱮᱱᱟ? ᱤᱱᱟᱹ ᱠᱷᱟᱱ ᱫᱟᱠᱟ ᱠᱚ ᱴᱟᱭᱤᱢ ᱨᱮᱢ ᱧᱟᱢ ᱠᱷᱟᱱ ᱟᱢ ᱵᱟᱵᱟ ᱞᱟᱝ ᱯᱷᱳᱱ ᱟᱭᱟ, ᱦᱳᱭ᱾ ᱟᱫᱚ ᱯᱷᱳᱱ ᱢᱟᱢ ᱯᱷᱳᱱ ᱟᱭᱟ, ᱟᱫᱚ ᱢᱮᱱᱠᱷᱟᱱ ᱤᱧ ᱫᱚ ᱵᱟᱹᱧ ᱵᱟᱯᱞᱟᱜ ᱜᱮ᱾ ᱵᱟᱢ ᱵᱟᱯᱞᱟᱜᱼᱟ? ᱦᱮᱸ, ᱤᱧ ᱠᱚᱫᱚ ᱵᱟᱹᱧ ᱵᱟᱯᱞᱟᱜᱼᱟ᱾ ᱪᱮᱫ ᱞᱮᱠᱟᱛᱮ ᱟᱨ ᱡᱟᱦᱟᱱᱟᱜ ᱠᱟᱛᱷᱟ ᱞᱟᱹᱭ ᱢᱮ, ᱡᱟᱦᱟᱱᱟᱜ ᱠᱟᱹᱢᱤ ᱠᱚ ᱵᱷᱮᱡᱟᱭ ᱢᱮ, ᱪᱷᱩᱴᱟᱹ, ᱤᱧ ᱫᱚ ᱵᱟᱯᱞᱟᱜ ᱠᱟᱛᱷᱟ ᱫᱚ ᱟᱞᱚᱢ ᱢᱤᱛᱟᱹᱧᱟ᱾ ᱫᱩ ᱫᱮᱞᱟ ᱠᱷᱟᱱ ᱫᱩ, ᱪᱟᱞᱟᱜ ᱢᱮ, ᱨᱟᱱ ᱟᱹᱜᱩᱭ ᱢᱮ, ᱤᱧ ᱜᱮ ᱟᱫᱚ ᱪᱮᱫ ᱤᱧ ᱪᱤᱠᱟᱹ ᱢᱮ ᱟᱢ ᱫᱚ? ᱨᱟᱱ ᱟᱹᱜᱩᱧ ᱪᱟᱞᱟᱜ᱾ ᱚᱱᱟ ᱠᱚᱫᱚᱧ ᱪᱷᱩᱴᱟᱹᱜ ᱤᱧ ᱯᱟᱪᱷᱮ, ᱠᱤᱱᱛᱩ ᱵᱟᱯᱞᱟᱜ ᱠᱟᱛᱷᱟ ᱫᱚ ᱟᱞᱚᱢ ᱞᱟᱹᱭᱟ᱾ ᱵᱟᱹᱧ ᱵᱮᱥᱚᱜ ᱠᱟᱱ ᱫᱚ, ᱪᱮᱫ ᱞᱮᱠᱟᱛᱤᱧ ᱠᱟᱹᱢᱤᱭᱟ ᱢᱟ ᱟᱢ ᱦᱚᱸ? ᱟᱨ ᱤᱧ ᱵᱟᱠᱷᱨᱟ ᱦᱚᱸ ᱪᱮᱫ ᱞᱮᱠᱟᱛᱤᱧ ᱠᱟᱹᱢᱤᱭᱟ, ᱢᱟᱥᱮ ᱞᱟᱹᱭ ᱢᱮᱥᱮ? ᱤᱧ ᱯᱟᱪᱷᱮ ᱫᱟᱠᱟ ᱩᱛᱩᱧ ᱪᱚᱸᱫᱟᱭᱟ, ᱮᱱᱛᱮ ᱨᱮᱦᱚᱸ ᱤᱧ ᱫᱚ ᱵᱟᱯᱞᱟᱜ ᱠᱟᱛᱷᱟ ᱫᱚ ᱡᱚᱦᱟᱨ ᱜᱮ, ᱤᱧ ᱫᱚ ᱵᱟᱹᱧ ᱵᱟᱯᱞᱟᱜᱼᱟ, ᱤᱧ ᱫᱚ᱾ ᱟᱫᱚ ᱛᱤᱥᱮᱢ ᱵᱟᱯᱞᱟᱜᱼᱟ? ᱦᱟᱯᱮ, ᱢᱮᱱᱟᱹᱧ ᱜᱮ ᱫᱚ, ᱵᱟᱯᱞᱟᱧ ᱜᱮ ᱫᱚ ᱱᱟᱦᱟᱜ ᱫᱚ᱾ ᱤᱧ ᱫᱚ ᱵᱟᱹᱧ ᱤᱭᱟᱹ ᱫᱟᱲᱮᱭᱟᱜᱼᱟ᱾ ᱨᱟᱱᱤᱧ ᱟᱹᱜᱩᱣᱟᱢᱟ, ᱤᱧ ᱪᱟᱞᱟᱜ ᱠᱟᱹᱱᱟᱹᱧ ᱯᱟᱪᱷᱮ᱾ ᱮᱱᱛᱮ ᱨᱮᱦᱚᱸ ᱵᱟᱯᱞᱟᱜ ᱠᱟᱛᱷᱟ ᱫᱚ ᱤᱧ ᱵᱟᱵᱟ ᱫᱚ ᱟᱞᱚᱢ ᱞᱟᱹᱭᱟ᱾ ᱦᱳᱭ, ᱪᱟᱞᱟᱜ ᱢᱮ᱾ ᱦᱮᱸ, ᱦᱮᱸ᱾ ᱱᱩᱭ ᱠᱚᱲᱟ ᱜᱤᱫᱽᱨᱟᱹ ᱡᱟᱱᱟᱢ ᱠᱟᱛᱮ ᱪᱮᱫ ᱞᱟᱵᱷ ᱦᱩᱭ ᱞᱮᱱᱟ? ᱠᱩᱲᱤ ᱜᱤᱫᱽᱨᱟᱹ ᱛᱚᱨᱟᱧ ᱡᱟᱱᱟᱢ ᱞᱮᱠᱷᱟᱱ ᱡᱚᱛᱚ ᱠᱟᱹᱢᱤ ᱠᱚ ᱜᱚᱲᱚ ᱵᱟᱲᱟᱭ ᱠᱤᱧᱟ ᱦᱩᱛᱠᱟᱹᱢ᱾ ᱮ ᱜᱚ, ᱭᱟ ᱢᱟ, ᱚᱠᱟᱭᱱᱟᱢ? ᱫᱮᱞᱟ ᱥᱮ ᱦᱤᱡᱩᱜ ᱢᱮ᱾ ᱟᱢ ᱫᱚ ᱪᱮᱫ ᱪᱟᱣᱢᱤᱱ ᱢᱟᱣᱢᱤᱱ ᱠᱚ ᱡᱚᱢ ᱥᱟᱱᱟ ᱢᱮᱭᱟ? ᱟᱢ ᱤᱱᱟᱹ ᱯᱩᱭᱥᱟᱹ ᱠᱚᱛᱮ ᱜᱮ ᱡᱟᱦᱟᱱᱟᱜ ᱠᱚᱞᱟᱝ ᱟᱹᱜᱩᱣᱟ᱾ ᱪᱮᱫ? ᱤᱭᱟᱹ, ᱪᱮᱫ, ᱪᱟᱣᱢᱤᱱ ᱡᱚᱢ ᱫᱚ ᱪᱟᱞᱟᱜ ᱥᱟᱱᱟᱭᱮᱫ ᱢᱮᱭᱟ, ᱞᱚᱜᱚᱱ ᱫᱚ ᱵᱟᱝ ᱞᱚᱜᱚᱱᱚᱜ ᱠᱟᱱᱟ᱾ ᱦᱳᱭ, ᱪᱚᱞᱚ, ᱪᱟᱞᱟᱜ ᱟᱞᱟᱝ᱾ ᱟᱪᱪᱷᱟ, ᱢᱤᱫᱴᱤᱡ ᱠᱟᱛᱷᱟᱧ ᱠᱩᱞᱤ ᱜᱚᱫ ᱢᱮᱭᱟ, ᱦᱳᱭ᱾ ᱦᱳᱭ᱾ ᱠᱷᱟᱴᱚ ᱧᱚᱜ ᱛᱮ᱾ ᱦᱳᱭ, ᱞᱟᱹᱭ ᱢᱮ᱾ ᱠᱷᱟᱴᱚ ᱢᱟᱪᱷᱟ ᱛᱮ᱾ ᱦᱳᱭ, ᱞᱟᱹᱭ ᱢᱮ᱾ ᱤᱭᱟᱹ, ᱢᱟᱱᱮ, ᱢᱟᱥᱮ ᱵᱟᱯᱞᱟ ᱢᱟᱞᱟᱝ ᱵᱟᱯᱞᱟᱭᱮᱱᱟ᱾ ᱤᱧ ᱦᱚᱸ ᱰᱟᱣᱩᱴ ᱰᱟᱣᱩᱴ ᱜᱤᱧ ᱵᱩᱡᱷᱟᱹᱣᱮᱫᱼᱟ, ᱪᱮᱫ ᱞᱮᱠᱟ ᱨᱮᱢ ᱠᱩᱥᱤᱭᱟᱫᱤᱧᱟ? ᱮ ᱜᱚ, ᱦᱤᱨᱳ ᱞᱮᱠᱟᱱ ᱠᱚᱲᱟᱧ ᱧᱮᱞ ᱠᱮᱫ ᱢᱮᱭᱟ ᱥᱮ, ᱚᱱᱟ ᱛᱮᱜᱮ ᱠᱷᱩᱵ ᱡᱳᱨᱤᱧ ᱯᱷᱤᱫᱟᱭᱮᱱᱟ ᱟᱢ ᱪᱮᱛᱟᱱ ᱨᱮ, ᱵᱟᱰᱟᱭᱟᱢ᱾ ᱢᱟᱱᱮ, ᱱᱮᱛᱟᱨ ᱯᱩᱭᱞᱩᱧ ᱧᱮᱞ ᱠᱮᱫ ᱢᱮᱭᱟ ᱥᱮ, ᱩᱱ ᱡᱚᱠᱷᱚᱱ ᱠᱷᱚᱱ ᱜᱮ ᱤᱧ ᱢᱟᱧ ᱯᱷᱤᱫᱟ ᱩᱛᱟᱹᱨᱮᱱᱟ, ᱵᱟᱰᱟᱭᱟᱢ᱾ ᱯᱩᱨᱟᱹ ᱦᱤᱨᱳ ᱞᱮᱠᱟ ᱧᱮᱞᱚᱜ ᱠᱟᱱᱟ᱾ ᱟᱫᱚ ᱯᱩᱨᱟᱹ ᱪᱷᱟᱠᱟ ᱪᱷᱟᱠ ᱠᱚᱲᱟᱢ ᱧᱮᱞᱚᱜ ᱠᱟᱱᱟ, ᱵᱟᱰᱟᱭᱟᱢ᱾ ᱭᱟ, ᱛᱤᱱᱟᱹᱜ ᱤᱧ ᱦᱟᱲᱟᱢᱚᱜ ᱠᱟᱱᱟ, ᱩᱱᱟᱹᱜ ᱤᱧ ᱠᱚᱲᱟᱜ ᱠᱟᱱᱟ᱾ ᱟᱫᱚ ᱠᱟᱨᱟᱢ ᱪᱷᱟᱹᱭᱞᱟᱹ ᱞᱮᱠᱟᱢ ᱧᱮᱞᱚᱜ ᱠᱟᱱᱟ, ᱵᱟᱰᱟᱭᱟᱢ, ᱩᱱᱟᱹᱜ ᱪᱚᱨᱚᱠ᱾ ᱵᱟᱝ, ᱤᱱᱟᱹᱜ ᱜᱮ ᱞᱟᱹᱭ ᱢᱮ, ᱤᱱᱟᱹᱜ ᱜᱮ ᱞᱟᱹᱭ ᱢᱮ, ᱵᱟᱠᱷᱟᱱ ᱟᱨᱦᱚᱸ ᱚᱠᱟ ᱥᱮᱫ ᱪᱚᱧ ᱢᱚᱱᱮ ᱮᱢᱟᱱᱟ᱾ ᱮ ᱜᱚ, ᱵᱟᱝᱟ᱾ ᱦᱳᱭ᱾ ᱟᱫᱚ ᱱᱤᱛᱚᱜ ᱫᱚ ᱤᱧᱤᱡ ᱜᱮ ᱠᱟᱱ ᱫᱚᱢ᱾ ᱟᱨ ᱵᱟᱝ, ᱡᱟᱹᱥᱛᱤ ᱪᱚᱨᱚᱠ ᱤᱧ ᱧᱮᱞᱚᱜᱼᱟ, ᱢᱮᱱᱠᱷᱟᱱ ᱟᱨᱦᱚᱸ ᱩᱱᱠᱩ ᱯᱷᱤᱞᱢ ᱦᱤᱨᱳᱭᱤᱱ ᱠᱚᱠᱚ ᱠᱩᱥᱤᱭᱟᱜᱼᱟ᱾ ᱵᱟᱝᱟ, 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 ᱵᱟᱹᱧ ᱠᱩᱥᱤ ᱦᱚᱪᱚ ᱟᱠᱚᱣᱟ᱾ ᱵᱟᱢ ᱠᱩᱥᱤ ᱦᱚᱪᱚ ᱟᱠᱚᱣᱟ? ᱚᱦᱚᱸᱜ᱾ ᱴᱷᱤᱠ ᱜᱮᱭᱟ, ᱪᱟᱣᱢᱤᱱ ᱡᱚᱢ ᱞᱟᱝ ᱪᱟᱞᱟᱜᱼᱟ᱾ ᱪᱚᱞᱚ ᱞᱟᱝ᱾ ᱟᱪᱪᱷᱟ, ᱩᱱᱠᱩ ᱞᱮᱸᱰᱮᱫ ᱫᱚ ᱪᱮᱫᱟᱜ ᱱᱟᱜ ᱮᱢ ᱠᱩᱥᱤᱭᱟᱠᱚᱣᱟ? ᱮ ᱜᱚ, ᱩᱱᱠᱩ ᱞᱮᱸᱰᱮᱫ ᱡᱚᱢ ᱞᱮᱱᱠᱷᱟᱱ ᱥᱮ ᱫᱷᱤᱱᱟᱹᱝ ᱫᱟᱲᱮᱢ ᱵᱩᱡᱷᱟᱹᱣᱟ, ᱵᱟᱲᱟᱭᱟᱢ? ᱚᱱᱟ ᱛᱮᱜᱮ ᱤᱫᱤᱭᱮᱫ ᱢᱮ ᱛᱟᱦᱮᱱ᱾ ᱤᱭᱟ, ᱚᱱᱟ ᱛᱮᱜᱮ ᱪᱮᱫ ᱪᱚ ᱤᱧ ᱫᱚ ᱜᱚᱛᱨᱚ ᱫᱚ ᱵᱟᱹᱧ ᱵᱩᱡᱷᱟᱹᱣᱮᱫᱼᱟ᱾ ᱦᱚᱲ ᱫᱚ ᱩᱱᱠᱩ ᱞᱮᱸᱰᱮᱫ ᱠᱚᱜᱮ ᱠᱚ ᱡᱚᱢᱮᱫ ᱠᱚᱛᱮ ᱠᱚ ᱜᱤᱫᱽᱨᱟᱹᱭᱮᱫ ᱠᱚᱣᱟ ᱰᱷᱮᱨ ᱰᱷᱮᱨ᱾ ᱵᱟᱝᱟ, ᱤᱧ ᱡᱚᱢ ᱟᱹᱜᱩ ᱠᱟᱜᱼᱟ, ᱯᱟᱞᱮ ᱚᱱᱟ ᱡᱚᱢ ᱠᱚᱛᱮ ᱨᱮᱦᱚᱸᱧ ᱜᱤᱫᱽᱨᱟᱹ ᱟᱯᱟᱛᱚᱜ᱾ ᱮ ᱜᱚ, ᱦᱳᱭ, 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 ᱪᱚᱞᱚ ᱱᱟ ᱪᱚ᱾ ᱛᱮᱦᱮᱧ ᱢᱮᱛᱟᱢ ᱠᱟᱹᱱᱟᱹᱧ, ᱢᱤᱫ ᱵᱟᱹᱴᱤ ᱜᱟᱱᱤᱧ ᱠᱚᱭ ᱡᱚᱝᱟ ᱤᱧ ᱫᱚ᱾ ᱮ ᱜᱚ, ᱦᱳᱭ, ᱦᱳᱭ, ᱪᱚᱞᱚ᱾ ᱫᱮᱞᱟ ᱦᱤᱡᱩᱜ ᱢᱮ᱾ ᱭᱟ, ᱱᱩᱭ ᱫᱚ ᱡᱟᱶᱟᱭ ᱮᱱᱟᱭ ᱵᱟ? ᱟᱹᱰᱤ ᱵᱮᱠᱟᱨ ᱮᱱᱟᱭ᱾ ᱭᱟ, ᱞᱟᱹᱭ ᱟᱫᱮ ᱛᱟᱦᱮᱸᱫ ᱟᱨ ᱠᱤᱪᱷᱩ ᱫᱤᱱ ᱛᱟᱦᱮᱸ ᱦᱟᱛᱟᱲᱚᱜ ᱢᱮ᱾ ᱳ ᱵᱟᱯᱟ, ᱭᱟ, ᱱᱩᱭ ᱫᱚ ᱤᱧ ᱫᱚ ᱟᱹᱰᱤ ᱜᱟᱹᱭᱞᱩᱭ ᱫᱚᱥ ᱠᱤᱫᱤᱧᱟ ᱪᱚ, ᱚᱱᱟ ᱠᱷᱟᱹᱛᱤᱨ ᱨᱮ ᱡᱟᱶᱟᱭ ᱵᱟᱹᱜᱤ ᱦᱚᱴᱚ ᱟᱹᱫᱤᱧᱟ᱾ ᱴᱷᱤᱠ ᱜᱮᱭᱟ, ᱪᱟᱞᱟᱣ ᱞᱮᱱᱜᱤᱧ, ᱤᱧᱤᱡ ᱜᱩᱨᱩ ᱠᱟᱹᱴᱤᱡ ᱤᱧ ᱞᱟᱹᱭᱟᱭᱟ᱾ ᱱᱤᱛᱚᱜ ᱢᱟ ᱤᱧ ᱢᱟᱧ ᱮᱠᱞᱟ ᱜᱮᱭᱟ, ᱚᱠᱚᱭᱤᱧ ᱞᱟᱹᱭᱟᱭᱟ? ᱦᱟᱯᱮᱧ ᱪᱟᱞᱟᱣ ᱞᱮᱱᱜᱮ ᱜᱩᱨᱩ ᱴᱷᱮᱱ᱾ ᱥᱟᱞᱟ ᱛᱮ ᱟᱢ ᱢᱟ ᱠᱷᱟᱹᱞᱤ ᱵᱮ ᱴᱟᱭᱤᱢ ᱨᱮᱢ ᱥᱮᱴᱮᱨᱚᱜᱼᱟ, ᱢᱩᱥᱠᱤᱞ ᱪᱟᱵᱟᱭᱤᱧᱟᱢ᱾ ᱢᱩᱥᱠᱤᱞ ᱫᱚ ᱵᱟᱝᱟ, ᱟᱹᱰᱤ ᱥᱤᱨᱤᱭᱟᱥ ᱠᱟᱛᱷᱟ᱾ ᱪᱮᱫ ᱥᱤᱨᱤᱭᱟᱥ ᱠᱟᱛᱷᱟ ᱢᱟᱥᱮ ᱞᱟᱹᱭ ᱛᱟᱞᱟᱝ ᱢᱮ᱾ ᱦᱟᱴ, ᱟᱹᱰᱤ ᱮᱴᱟᱜ ᱜᱮᱢ ᱵᱩᱡᱷᱟᱹᱣ ᱪᱟᱵᱟ ᱠᱮᱫᱟ, ᱥᱟᱹᱨᱤᱭᱟ ᱜᱩᱨᱩᱧ ᱞᱟᱹᱭᱟᱢ ᱢᱟᱱᱮ ᱠᱟᱱᱟ᱾ ᱪᱮᱫ ᱪᱤᱠᱟᱹ ᱠᱟᱱᱟ ᱪᱮᱫ? ᱢᱟᱱᱮ ᱟᱨᱦᱚᱸ ᱠᱚ ᱱᱮᱰᱟ ᱠᱟᱣᱟᱫ ᱢᱮᱭᱟ ᱛᱚ? ᱭᱟ, ᱱᱮᱰᱟ ᱠᱟᱛᱷᱟ ᱫᱚ ᱵᱟᱝᱟ, ᱵᱟᱲᱟᱭ ᱟᱫᱚ? ᱠᱟᱱᱟ᱾ ᱤᱧ ᱫᱚ ᱟᱹᱰᱤ ᱚᱱᱮ ᱜᱟᱹᱭᱞᱩᱭᱮᱱᱟᱹᱧ ᱵᱟᱲᱟᱭ ᱠᱟᱱᱟ᱾ ᱜᱟᱹᱭᱞᱩᱭᱮᱱᱟ? ᱭᱟ, ᱜᱟᱹᱭᱞᱩ ᱢᱟᱱᱮ ᱪᱮᱫ ᱵᱟᱲᱟᱭ? ᱦᱮᱸ᱾ ᱦᱟᱱᱮ ᱡᱮ ᱚᱱᱮ ᱧᱮᱯᱮᱞ ᱞᱟᱝ ᱪᱟᱞᱟᱣ ᱞᱮᱱ᱾ ᱦᱳᱭ, ᱦᱳᱭ, ᱦᱳᱭ᱾ ᱩᱱᱤ? ᱦᱮᱸ᱾ ᱭᱟ, ᱩᱱᱤ ᱢᱟ ᱵᱟᱯᱞᱟ ᱵᱟᱹᱜᱤ ᱦᱚᱴᱚ ᱟᱹᱫᱤᱧᱟᱭ᱾ ᱢᱮᱱᱫᱚ ᱡᱟᱶᱟᱭᱮᱱᱟ? ᱭᱟ, ᱡᱟᱶᱟᱭᱮᱱᱟᱭ ᱯᱩᱨᱟᱹ᱾ ᱪᱤᱠᱟᱹᱛᱮᱢ ᱵᱟᱲᱟᱭ ᱠᱮᱜᱼᱟ? ᱠᱷᱚᱵᱚᱨᱟᱜ ᱢᱮ᱾ ᱤᱧ ᱧᱮᱞ ᱟᱠᱟᱫ ᱠᱤᱱᱟ᱾ ᱢᱟᱱᱮ ᱟᱡ ᱡᱟᱶᱟᱭ ᱥᱟᱞᱟᱜ? ᱦᱳᱭ, ᱟᱡ ᱡᱟᱶᱟᱭ ᱥᱟᱞᱟᱜ ᱢᱤᱫ ᱛᱮᱠᱤᱱ ᱦᱤᱡᱩᱜ ᱠᱟᱱ ᱛᱟᱦᱮᱸ, ᱦᱚᱨ ᱨᱤᱧ ᱧᱮᱞ ᱟᱠᱟᱫ ᱠᱤᱱᱟ ᱵᱟᱲᱟ᱾ ᱤᱱᱟᱹ ᱯᱚᱨᱮ ᱥᱮ ᱤᱧ ᱟᱢ ᱴᱷᱮᱱ ᱤᱧ ᱦᱮᱡ ᱟᱠᱟᱱᱟ᱾ ᱢᱟᱲᱟᱝ ᱛᱟᱭᱚᱢ ᱠᱤᱱ ᱛᱟᱲᱟᱢ ᱠᱟᱜᱼᱟ ᱥᱮ ᱚᱱᱠᱟ ᱞᱮᱠᱟ, ᱱᱚᱝᱠᱟ, ᱱᱚᱝᱠᱟ᱾ ᱡᱚᱯᱚᱨ ᱡᱚᱞᱮ ᱠᱤᱱ ᱤᱭᱟᱹ ᱟᱠᱟᱫ, ᱯᱷᱳᱱ ᱜᱮᱠᱤᱱ ᱠᱚᱭᱚᱜ ᱟᱠᱟᱫᱼᱟ᱾ ᱟᱡ ᱡᱟᱶᱟᱭ ᱜᱮ ᱛᱚᱵᱮ᱾ ᱦᱮᱸ᱾ ᱛᱤᱱ ᱪᱟᱸᱜᱟ ᱟᱢ ᱠᱷᱚᱡ ᱮ ᱦᱤᱨᱳ ᱜᱮ? ᱭᱟ, ᱨᱳᱜᱟ ᱧᱚᱜ ᱜᱮᱭᱟ, ᱱᱤᱥᱪᱚᱭ ᱱᱚᱛᱮ ᱫᱚ ᱯᱟᱺᱰᱩ ᱧᱚᱜ ᱟᱠᱟᱱ ᱛᱟᱭᱟ᱾ ᱦᱮᱸ, ᱢᱩᱪᱟᱹᱫ ᱨᱮ ᱦᱟᱲᱟᱢ ᱡᱟᱶᱟᱭ ᱨᱮ ᱪᱟᱞᱟᱜ᱾ ᱦᱳᱭ, ᱟᱫᱚ ᱚᱱᱟ ᱤᱭᱟᱹ, ᱚᱱᱟ ᱵᱞᱮᱡᱟᱨ ᱞᱮᱠᱟᱱᱟᱜ ᱦᱚᱨᱚᱜ ᱠᱟᱜ, ᱩᱞ ᱨᱮᱱᱟᱜ᱾ ᱟᱫᱚ ᱪᱮᱫ ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ, ᱱᱮᱛᱟᱨ ᱠᱩᱲᱤ ᱫᱚ, ᱱᱮᱛᱟᱨ ᱠᱩᱲᱤ ᱫᱚ ᱵᱟᱪᱷᱟ ᱵᱤᱪᱟᱹᱨ ᱫᱚ ᱵᱟᱹᱱᱩᱜ ᱠᱟᱜᱼᱟ᱾ ᱡᱩᱫᱤ ᱟᱢᱮᱢ ᱵᱟᱢ ᱤᱫᱤᱭᱮ ᱠᱟᱱᱟ, ᱦᱮᱸ᱾ ᱟᱢ ᱡᱩᱫᱤ ᱵᱟᱢ ᱤᱫᱤᱭᱮ ᱠᱟᱱᱟ, ᱦᱮᱸ᱾ ᱛᱚᱵᱮ ᱫᱚ ᱩᱱᱤ ᱫᱚ ᱟᱨ ᱢᱤᱫᱴᱟᱝ ᱵᱩᱜᱤ ᱧᱮᱞᱟᱭ᱾ ᱢᱟᱱᱮ ᱴᱨᱮᱱ ᱰᱟᱵᱟ ᱞᱮᱠᱟ᱾ ᱚ ᱦᱚᱸ᱾ ᱱᱚᱣᱟ ᱵᱩᱜᱤ ᱨᱮ ᱵᱟᱭ ᱵᱚᱞᱚ ᱫᱟᱲᱮᱭᱟᱜ ᱠᱟᱱᱟ, ᱟᱨ ᱢᱤᱫᱴᱟᱝ ᱵᱩᱜᱤ ᱨᱮ ᱵᱚᱞᱚ᱾ ᱵᱩᱡᱷᱟᱹᱣ ᱠᱮᱜᱼᱟᱢ? ᱦᱮᱸ᱾ ᱚᱱᱟ ᱠᱷᱟᱹᱛᱤᱨ ᱢᱤᱫ ᱠᱟᱛᱷᱟᱧ ᱢᱮᱱᱟ, ᱩᱭᱦᱟᱹᱨ ᱫᱚᱦᱚ ᱠᱟᱜ ᱛᱟᱞᱟᱝ ᱢᱮ᱾ ᱵᱩᱡᱷᱟᱹᱣ? ᱪᱮᱫ ᱠᱟᱛᱷᱟ ᱢᱟᱥᱮ ᱞᱟᱹᱭ? ᱦᱮᱸ? ᱪᱮᱫ ᱤᱧ ᱞᱟᱹᱭᱟ? ᱦᱮᱸ᱾ ᱯᱚᱴᱟᱣ ᱡᱚᱝᱟᱜ ᱢᱮ᱾ ᱦᱮᱸ᱾ ᱪᱷᱟᱹᱰᱩᱭ ᱠᱩᱲᱤ᱾ ᱦᱮᱸ᱾ ᱟᱞᱚᱢ ᱯᱚᱴᱟᱣ ᱠᱚᱣᱟ ᱰᱟᱺᱜᱩᱣᱟᱹ ᱠᱩᱲᱤ᱾ ᱚ ᱦᱚᱸ᱾ ᱵᱩᱡᱷᱟᱹᱣ ᱠᱮᱜᱼᱟᱢ? ᱦᱮᱸ᱾ ᱯᱟᱸᱡᱟ ᱦᱚᱪᱚ ᱢᱮᱭᱟᱭ ᱥᱟᱨᱟ ᱜᱷᱟᱹᱲᱤ᱾ ᱦᱮᱸ᱾ ᱚᱠᱚᱭ? ᱠᱩᱲᱤ᱾ ᱠᱩᱲᱤ ᱫᱚᱭᱟ ᱵᱟᱝᱟ, ᱰᱟᱺᱜᱩᱣᱟᱹ ᱠᱩᱲᱤ᱾ ᱰᱟᱺᱜᱩᱣᱟᱹ ᱠᱩᱲᱤ᱾ ᱵᱩᱡᱷᱟᱹᱣ ᱠᱮᱜᱼᱟᱢ? ᱫᱩᱞᱟᱹᱲ ᱢᱮᱭᱟᱭ ᱥᱟᱨᱟ ᱜᱷᱟᱹᱲᱤ᱾ ᱚᱠᱚᱭ? ᱦᱮᱸ᱾ ᱠᱩᱲᱤ᱾ ᱵᱟᱝᱟ, ᱦᱮᱸ? ᱪᱷᱟᱹᱰᱩᱭ ᱠᱩᱲᱤ᱾ ᱚ, ᱪᱷᱟᱹᱰᱩᱭ ᱠᱩᱲᱤ, ᱦᱮᱸ᱾ ᱵᱩᱡᱷᱟᱹᱣ ᱠᱮᱜᱼᱟᱢ? ᱦᱮᱸ᱾ ᱯᱟᱹᱛᱭᱟᱹᱣ ᱛᱟᱦᱮᱱᱟ, ᱦᱮᱸ᱾ ᱰᱟᱺᱜᱩᱣᱟᱹ ᱠᱩᱲᱤ ᱨᱮ᱾ ᱦᱮᱸ᱾ ᱡᱟᱶᱟᱭ ᱵᱟᱹᱜᱤᱭᱟᱢᱟᱭ ᱮᱴᱟᱜ ᱨᱮ᱾ ᱮᱴᱟᱜ ᱨᱮ᱾ ᱦᱮᱸ᱾ ᱨᱟᱜᱟᱭ ᱚᱠᱚᱭ? ᱟᱢᱮᱢ ᱨᱟᱜᱟ᱾ ᱤᱧ? ᱦᱮᱸ? ᱦᱮᱸ᱾ ᱥᱚᱞᱚᱝᱚᱜ ᱟᱢ ᱢᱩᱪᱟᱹᱫ ᱨᱮ᱾ ᱦᱮᱸ᱾ ᱚᱠᱟᱨᱮ ᱢᱟᱥᱮ? ᱦᱟᱸᱰᱮ᱾ ᱦᱟᱺᱰᱤ ᱵᱷᱟᱹᱴᱤ ᱨᱮ᱾ ᱦᱟᱺᱰᱤ ᱵᱷᱟᱹᱴᱤ᱾ ᱵᱩᱡᱷᱟᱹᱣ ᱠᱮᱜᱼᱟᱢ? ᱟᱨ ᱪᱮᱫ ᱮᱢ ᱞᱟᱹᱭᱟ, ᱟᱹᱰᱤ ᱫᱩᱠᱤᱧ ᱵᱩᱡᱷᱟᱹᱣᱟ᱾ ᱚᱱᱮ ᱚᱱᱠᱟ ᱱᱤᱛ ᱫᱩᱠᱮᱢ ᱵᱩᱡᱷᱟᱹᱣᱟ᱾ ᱟᱫᱚ ᱟᱢ ᱥᱟᱞᱟ ᱫᱚ ᱢᱤᱫ ᱫᱷᱟᱣ ᱤᱧ ᱛᱷᱟᱯᱟ ᱞᱮᱢ ᱜᱮ, ᱤᱱᱟᱹ ᱯᱚᱨᱮ ᱵᱟᱫ ᱵᱟᱹᱠᱤ ᱠᱟᱛᱷᱟ ᱫᱚᱧ ᱞᱟᱹᱭ ᱟᱢᱟ᱾ ᱭᱟ᱾ ᱥᱟᱯᱲᱟᱜ ᱢᱮ᱾ ᱭᱟ, ᱦᱟᱯᱮ᱾ ᱪᱮᱫ ᱠᱷᱟᱹᱛᱤᱨᱮᱢ ᱛᱷᱟᱯᱟ ᱠᱤᱫᱤᱧᱟ? ᱠᱩᱞᱤᱧ ᱢᱮ, ᱪᱮᱫ ᱠᱷᱟᱹᱛᱤᱨᱮᱢ ᱛᱷᱟᱯᱟ ᱪᱮᱫ ᱠᱷᱟᱹᱛᱤᱨᱮᱢ ᱛᱷᱟᱯᱟ ᱠᱤᱫᱤᱧᱟ? ᱦᱮᱸ? ᱪᱮᱫ ᱠᱷᱟᱹᱛᱤᱨᱮᱢ ᱛᱷᱟᱯᱟᱭᱤᱧᱟ? ᱥᱚᱸᱰᱷᱚ ᱞᱮᱠᱟᱱ ᱠᱚᱲᱟ ᱠᱟᱱᱟᱢ᱾ ᱢᱮᱱᱠᱷᱟᱱ ᱱᱤᱛ ᱫᱷᱟᱹᱵᱤᱡ ᱦᱚᱸ ᱩᱯᱟᱹᱥ ᱛᱮ ᱢᱮᱱᱟᱢᱟ᱾ ᱥᱟᱹᱨᱤ ᱥᱮ ᱵᱟᱝᱟ? ᱠᱟᱛᱷᱟ ᱢᱟ ᱚᱱᱟ ᱜᱮ᱾ ᱥᱚᱸᱰᱷᱚ ᱞᱮᱠᱟᱱ ᱠᱚᱲᱟ ᱠᱟᱱᱟᱢ, ᱩᱯᱟᱹᱥ ᱛᱮ ᱢᱮᱱᱟᱢᱟ᱾ ᱜᱷᱟᱥ ᱛᱟᱦᱮᱸ ᱠᱟᱱᱟ ᱴᱷᱤᱴᱲᱟᱹᱜ ᱛᱮ᱾ ᱦᱳᱭ᱾ ᱦᱮᱸ? ᱦᱚᱸ᱾ ᱵᱟᱢ ᱟᱹᱛᱤᱧ ᱫᱟᱲᱮᱭᱟᱜᱼᱟ ᱵᱟᱹᱫᱽ ᱨᱮ᱾ ᱦᱚᱸ᱾ ᱚᱱᱟ ᱠᱷᱟᱹᱛᱤᱨᱤᱧ ᱢᱮᱱᱟ, ᱦᱚᱸ᱾ ᱴᱷᱤᱴᱲᱟᱹᱜ ᱛᱮ ᱜᱷᱟᱥ ᱢᱟ ᱵᱟᱹᱫᱽ ᱨᱮ᱾ ᱦᱚᱸ᱾ ᱥᱚᱸᱰᱷᱚ ᱫᱚ ᱢᱮᱱᱟᱭᱟ ᱩᱯᱟᱹᱥ ᱨᱮ᱾